ᱟᱨ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 25 ᱟᱹᱱᱤ ᱵᱟᱞᱮ ᱢᱟᱦᱟ ᱟᱨ ᱵᱟᱝ 13 ᱡᱩᱱ ᱢᱚᱝᱜᱚᱞᱵᱟᱨ᱾ ᱛᱮᱦᱮᱧ ᱫᱚ ᱱᱟᱦᱟᱜ ᱥᱮᱴᱮᱨ ᱦᱩᱭ ᱠᱟᱱᱟ ᱦᱮᱢᱵᱨᱚᱢ ᱠᱟᱹᱨᱡᱤ ᱵᱟᱠᱷᱩᱞ, ᱢᱮᱱᱫᱚ ᱛᱨᱤᱵᱷᱩᱵᱚᱱ ᱛᱟᱠᱚ ᱚᱲᱟᱜ, ᱡᱟᱦᱟᱸ ᱜᱤᱨᱟᱹ ᱵᱚ ᱛᱚᱞ ᱟᱠᱟᱫ ᱫᱚ ᱟᱨ ᱵᱟᱝ ᱵᱟᱯᱞᱟ ᱜᱤᱨᱟᱹ ᱵᱚ ᱴᱷᱟᱹᱣᱠᱟᱹ ᱟᱠᱟᱫ ᱫᱚ, ᱵᱟᱨᱦᱟ ᱜᱟᱹᱰᱭᱟᱹ ᱨᱮᱱ ᱨᱟᱭᱵᱟᱨ ᱠᱤᱱ ᱦᱮᱡ ᱟᱠᱟᱱᱟ᱾ ᱪᱮᱫ ᱠᱷᱚᱵᱚᱨ ᱠᱤᱱ ᱟᱹᱜᱩ ᱟᱠᱟᱫᱼᱟ ᱚᱱᱟ ᱯᱟᱦᱴᱟ ᱠᱷᱚᱱ, ᱫᱮᱞᱟ ᱚᱱᱟ ᱵᱚ ᱧᱮᱞ ᱧᱚᱜ ᱞᱮᱜᱮ᱾ ᱟᱫᱚ ᱱᱚᱰᱮᱱᱟᱜ ᱡᱟᱦᱟᱸ ᱜᱮ ᱜᱤᱨᱟᱹ ᱡᱩᱴᱤ ᱤᱫᱤ ᱠᱟᱛᱮ ᱦᱟᱸᱰᱮ ᱵᱤᱱ ᱪᱟᱞᱟᱣ ᱞᱮᱱᱟ᱾ ᱟᱨ ᱱᱚᱰᱮ ᱦᱟᱸᱰᱮ ᱠᱷᱚᱱ ᱟᱨ ᱚᱠᱟ ᱠᱚ ᱵᱤᱱ ᱟᱹᱜᱩ ᱟᱠᱟᱫ ᱛᱟᱵᱚᱱᱟ, ᱪᱮᱫ ᱠᱚ ᱠᱟᱛᱷᱟ ᱠᱚ ᱵᱤᱱ ᱟᱹᱜᱩ ᱟᱠᱟᱫ ᱛᱟᱵᱚᱱᱟ, ᱱᱚᱣᱟ ᱠᱚ ᱠᱟᱹᱴᱤᱡ ᱞᱟᱹᱭ ᱥᱚᱫᱚᱨ ᱛᱟᱵᱚᱱ ᱵᱤᱱ᱾ ᱦᱳᱭ, ᱦᱳᱭ, ᱛᱚᱵᱮ ᱱᱚᱰᱮ ᱠᱷᱚᱱ ᱟᱫᱚ ᱮᱢ ᱠᱟᱜ ᱞᱤᱧᱟ, ᱚᱱᱟ ᱜᱮᱞᱤᱧ ᱟᱹᱜᱩ ᱠᱟᱜ ᱞᱤᱧ, ᱥᱮᱴᱮᱨ ᱟᱠᱟᱫ ᱞᱤᱧ᱾ ᱟᱫᱚ ᱠᱟᱛᱷᱟ ᱟᱠᱟᱨ ᱛᱮᱫᱚ ᱵᱟᱹᱞᱤᱧ ᱥᱮᱴᱮᱨ ᱟᱠᱟᱫᱼᱟ᱾ ᱚᱞ ᱟᱠᱟᱨ ᱛᱮᱞᱤᱧ ᱥᱮᱴᱮᱨ ᱟᱠᱟᱫᱼᱟ, ᱚᱱᱟ ᱜᱮᱵᱚᱱ ᱧᱮᱞ ᱥᱚᱫᱚᱨᱟ᱾ ᱦᱚᱸ, ᱠᱟᱛᱷᱟ ᱠᱚ ᱦᱤᱲᱤᱧᱚᱜᱼᱟ, ᱪᱤᱠᱟᱹ ᱚᱱᱟ ᱠᱟᱛᱷᱟ ᱫᱚ ᱱᱮᱛᱟᱨ ᱢᱟ ᱚᱞ ᱟᱠᱟᱨ ᱛᱮᱜᱮ᱾ ᱟᱨ ᱱᱤᱛᱚᱜ ᱫᱚᱵᱚᱱ ᱧᱮᱞᱟ ᱵᱟᱨᱦᱟ ᱜᱟᱹᱰᱭᱟᱹ ᱨᱤᱱ ᱨᱟᱭᱵᱟᱨ ᱠᱤᱱ ᱡᱟᱦᱟᱸ ᱠᱤᱱ ᱚᱞ ᱠᱟᱛᱮ ᱠᱤᱱ ᱟᱹᱜᱩ ᱟᱠᱟᱫᱼᱟ, ᱚᱱᱟ ᱠᱟᱹᱴᱤᱡ ᱯᱟᱲᱦᱟᱣ ᱠᱟᱛᱮ ᱵᱚᱱ ᱟᱸᱡᱚᱢᱟ᱾ ᱟᱹᱞᱤᱧᱟᱜ ᱚᱞ ᱠᱩᱞ ᱨᱮᱱᱟᱜ ᱞᱟᱹᱠᱛᱤ ᱫᱚ ᱯᱚᱱ ᱜᱚᱸᱰᱟ ᱡᱚᱢ ᱨᱮᱱᱟᱜ ᱦᱤᱥᱟᱹᱵ ᱠᱤᱛᱟᱹᱵ, ᱢᱚᱬᱮ ᱢᱚᱠᱟ, 10ᱴᱤ ᱫᱟᱹᱦᱲᱤ, ᱡᱟᱦᱮᱨ ᱫᱟᱨᱮ 20 ᱴᱟᱠᱟ, ᱯᱚᱥᱟᱣᱱᱤ 30 ᱴᱟᱠᱟ, ᱡᱚᱜᱽ ᱢᱟᱹᱡᱷᱤ 5 ᱴᱟᱠᱟ, ᱯᱟᱨᱟᱱᱤᱠ 5 ᱴᱟᱠᱟ, ᱜᱚᱰᱮᱛ 5 ᱴᱟᱠᱟ, ᱵᱷᱚᱞᱵᱷᱟᱹᱭ 5 ᱴᱟᱠᱟ, ᱦᱤᱞᱤᱛ 5 ᱴᱟᱠᱟ, ᱛᱤᱛᱨᱤ 15 ᱴᱟᱠᱟ, ᱞᱩᱢᱛᱤ 5 ᱴᱟᱠᱟ, ᱥᱤᱸᱜᱟᱹᱲ ᱴᱷᱮᱸᱜᱟ 5 ᱴᱟᱠᱟ, ᱥᱚᱝ ᱪᱷᱟᱲᱟᱣᱱᱤ 50 ᱴᱟᱠᱟ ᱯᱟᱹᱴᱭᱟᱹ ᱨᱮᱜᱮ, ᱠᱟᱹᱥᱤ ᱴᱟᱺᱰᱤ ᱚᱛᱟ ᱫᱟᱲᱮ ᱵᱟᱨᱭᱟ ᱢᱤᱦᱩ, ᱡᱷᱟᱹᱱᱴᱤ ᱯᱮᱭᱟ, ᱢᱮᱱᱫᱚ ᱠᱷᱟᱸᱰᱟ ᱞᱩᱜᱽᱲᱤ, ᱵᱟᱞᱟ ᱞᱚᱥᱚᱫ ᱵᱟᱨ ᱠᱷᱟᱞᱟᱜ, ᱵᱟᱞᱟ ᱠᱟᱨᱦᱟ ᱵᱟᱨᱭᱟ, ᱵᱟᱞᱟ ᱪᱩᱠᱟᱹᱜ ᱵᱟᱨᱭᱟ, ᱥᱩᱱᱩᱢ ᱯᱮᱨᱮᱡ ᱵᱟᱞᱟᱠᱤᱭᱟᱹ ᱥᱤᱸᱫᱩᱨ ᱵᱟᱨᱭᱟ, ᱯᱟᱲ ᱵᱮᱸᱜᱟᱲ ᱢᱤᱫᱴᱟᱹᱝ ᱟᱨ ᱵᱟᱝ ᱢᱮᱨᱚᱢ, ᱵᱚᱦᱚᱜ ᱥᱚᱲᱮ ᱯᱮ ᱠᱟᱴᱷᱟ, ᱦᱟᱺᱰᱤ ᱴᱩᱠᱩᱡ ᱢᱚᱬᱮ ᱠᱟᱴᱷᱟ, ᱪᱟᱹᱰᱤ ᱥᱤᱸᱫᱩᱨ ᱢᱤᱫᱴᱟᱹᱝ ᱨᱮᱫ, ᱨᱤᱝᱜᱽᱲᱤ ᱰᱷᱟᱹᱝᱜᱽᱲᱤ ᱱᱮᱢᱩᱠ ᱛᱟᱹᱢᱩᱠ ᱮᱢᱟᱱ ᱛᱮᱢᱟᱱ᱾ ᱟᱹᱞᱤᱧ ᱜᱮ ᱵᱟᱨᱦᱟ ᱜᱟᱹᱰᱭᱟᱹ ᱢᱟᱹᱡᱷᱤ ᱵᱟᱵᱟ, ᱡᱚᱲᱛᱤ ᱡᱚᱦᱟᱨ, ᱥᱩᱨᱮᱱᱫᱨᱚ ᱦᱮᱢᱵᱨᱚᱢ᱾ ᱡᱟᱢᱰᱤᱦᱟᱹ ᱯᱟᱥᱴᱟ ᱠᱷᱚᱱ ᱡᱟᱦᱟᱸ ᱞᱮᱠᱟ ᱯᱚᱱ ᱜᱚᱱᱟ ᱵᱚ ᱮᱢᱟ ᱠᱚ ᱠᱟᱱᱟ, ᱚᱱᱟ ᱞᱮᱠᱟ ᱚᱞ ᱟᱠᱟᱱᱟ ᱟᱨ ᱚᱱᱠᱟ ᱜᱮᱵᱚ ᱮᱢᱟ ᱠᱚᱣᱟ᱾ ᱢᱟᱱᱛᱟᱱ ᱵᱟᱨᱦᱟ ᱜᱟᱹᱰᱭᱟᱹ ᱢᱟᱹᱡᱷᱤ ᱵᱟᱵᱟ, ᱥᱟᱺᱜᱤᱧ ᱠᱷᱚᱱ ᱜᱮ ᱞᱟᱥᱟᱬᱦᱮᱫ ᱜᱚᱰ ᱡᱚᱦᱟᱨ ᱟᱛᱟᱝ ᱫᱟᱨᱟᱢ ᱥᱟᱶᱛᱮ ᱥᱟᱱᱟᱢ ᱠᱚ ᱟᱹᱲᱛᱤ ᱦᱟᱹᱴᱤᱧ ᱟᱠᱚᱣᱟ᱾ ᱚᱞ ᱠᱩᱞ ᱨᱮᱭᱟᱜ ᱫᱤᱥ ᱦᱩᱫᱤᱥ ᱥᱟᱶᱛᱮ ᱯᱚᱱ ᱯᱟᱱᱞᱟ ᱚᱠᱟ ᱞᱮᱠᱟ ᱞᱟᱝ ᱮᱯᱮᱢᱟ, ᱚᱱᱟ ᱨᱮᱭᱟᱜ ᱦᱤᱥᱟᱹᱵ ᱠᱤᱛᱟᱹᱵ ᱞᱤᱧ ᱚᱞ ᱥᱚᱫᱚᱨ ᱠᱮᱜᱼᱟ᱾ ᱥᱟᱥᱟᱝ ᱫᱟᱹᱦᱲᱤ ᱢᱚᱬᱮ ᱢᱚᱠᱟ ᱢᱚᱬᱮ ᱜᱚᱴᱟᱝ, ᱵᱟᱨᱦᱟ ᱜᱟᱹᱰᱭᱟᱹ ᱢᱚᱬᱮ ᱢᱟᱯᱟᱧᱡᱤ ᱵᱟᱠᱷᱨᱟ ᱜᱮ, ᱢᱟᱹᱡᱷᱤ ᱢᱩᱠᱟᱹᱨ ᱢᱤᱫᱴᱟᱹᱝ, ᱢᱟᱹᱡᱷᱤ ᱢᱟᱹᱰᱞᱟᱹ 10 ᱴᱟᱠᱟ, ᱡᱚᱜᱚ 5 ᱴᱟᱠᱟ, ᱯᱟᱨᱟᱱᱤᱠ 5 ᱴᱟᱠᱟ, ᱜᱚᱰᱮᱛ 5 ᱴᱟᱠᱟ, ᱵᱚᱦᱚᱞᱦᱟᱹᱭ 5 ᱴᱟᱠᱟ, ᱥᱤᱸᱜᱟᱹᱲ ᱴᱷᱮᱸᱜᱟ 5 ᱴᱟᱠᱟ, ᱦᱤᱞᱤᱛ 5 ᱴᱟᱠᱟ, ᱛᱤᱛᱨᱤ 10 ᱴᱟᱠᱟ, ᱞᱚᱞᱚ ᱫᱟᱜ ᱵᱟᱥᱟᱝ ᱫᱟᱜ 15 ᱴᱟᱠᱟ, ᱥᱚᱝ ᱪᱷᱟᱰᱟᱣᱱᱤ 30 ᱴᱟᱠᱟ, ᱡᱷᱟᱹᱱᱴᱤ ᱯᱮᱭᱟ, ᱠᱟᱹᱥᱤ ᱴᱟᱺᱰᱤ ᱚᱛᱟ ᱫᱟᱲᱮ ᱵᱟᱨᱭᱟ, ᱯᱟᱲ ᱵᱮᱸᱜᱟᱲ ᱢᱤᱫᱴᱟᱹᱝ, ᱪᱟᱹᱰᱤ ᱥᱤᱸᱫᱩᱨ ᱢᱚᱬᱮ ᱠᱟᱴᱷᱟ, ᱦᱟᱺᱰᱤ ᱪᱟᱣᱞᱮ ᱥᱟᱶᱛᱮ ᱥᱤᱸᱫᱩᱨ ᱨᱮ, ᱵᱚᱦᱚᱜ ᱥᱚᱲᱮ ᱯᱮ ᱠᱟᱴᱷᱟ, ᱵᱟᱞᱟ ᱞᱚᱥᱚᱫ, ᱵᱟᱞᱟ ᱠᱤᱭᱟᱹ, ᱵᱟᱞᱟ ᱠᱟᱨᱦᱟ, ᱵᱟᱞᱟ ᱪᱩᱠᱟᱹᱜ, ᱱᱟᱹᱢᱩᱠ ᱛᱟᱹᱢᱩᱠ ᱨᱤᱝᱜᱽᱲᱤ ᱰᱷᱟᱹᱝᱜᱽᱲᱤ ᱨᱟᱦᱟᱢ, ᱚᱫᱟ ᱦᱟᱹᱛᱤᱭᱟᱹ 15 ᱦᱚᱲ᱾ ᱤᱝᱨᱮᱡᱤ ᱢᱟᱹᱦᱤᱛ 22/6/2023 ᱦᱤᱛ ᱜᱩᱨᱩᱵᱟᱨ ᱧᱤᱫᱟᱹ ᱚᱠᱛᱮ ᱜᱚᱱ ᱯᱚᱱ ᱠᱚ ᱜᱚᱜ ᱵᱷᱟᱹᱨᱭᱟᱹ ᱠᱟᱛᱮ ᱟᱹᱵᱤᱱᱟᱜ ᱵᱟᱥᱟ ᱴᱷᱟᱶ ᱛᱮᱠᱚ ᱥᱮᱴᱮᱨᱚᱜᱼᱟ᱾ ᱵᱟᱨ ᱥᱟᱸᱡ ᱡᱚᱢᱟᱜ ᱧᱩᱣᱟᱜ ᱯᱮ ᱵᱩᱡᱷᱟᱹᱣ ᱛᱟᱠᱚᱣᱟ᱾ ᱡᱟᱢᱰᱤᱦᱟᱹ ᱢᱟᱹᱡᱷᱤ ᱵᱟᱵᱟᱣᱟᱜ ᱟᱨᱫᱟᱥ᱾ ᱤᱝᱨᱮᱡᱤ ᱢᱟᱹᱦᱤᱛ 23/6/2023 ᱦᱤᱛ ᱥᱩᱠᱩᱞᱵᱟᱨ ᱥᱮᱛᱟᱜ ᱵᱮᱲᱟ ᱵᱟᱹᱨᱭᱟᱹᱛ ᱠᱚᱞᱮ ᱫᱟᱨᱟᱭ ᱠᱟᱱᱟ᱾ ᱮᱱᱮᱡ ᱟᱠᱷᱲᱟ ᱨᱮᱭᱟᱜ ᱨᱟᱭᱨᱤᱛ ᱠᱚ᱾ ᱠᱟᱪᱟ ᱟᱨ ᱵᱟᱝ ᱠᱟᱪᱟ ᱥᱟᱹᱲᱤ, ᱯᱟᱹᱧᱪᱤ ᱥᱟᱹᱲᱤ ᱟᱵᱚᱣᱟᱜ ᱫᱚᱞᱚᱝ ᱛᱮ ᱦᱚᱨᱚᱜ ᱵᱟᱸᱫᱮ ᱠᱟᱛᱮ ᱜᱮᱵᱚ ᱮᱱᱮᱡᱼᱟ᱾ ᱠᱷᱟᱹᱸᱰᱭᱟᱹ ᱯᱮᱱᱴ ᱟᱨ ᱥᱩᱴ ᱦᱚᱨᱚᱜ ᱠᱟᱛᱮ ᱮᱱᱮᱡ ᱫᱚ ᱮᱠᱟᱞ ᱜᱮ ᱵᱟᱨᱚᱱ ᱜᱮᱭᱟ᱾ ᱟᱠᱷᱲᱟ ᱛᱟᱞᱟᱨᱮ ᱛᱟᱭᱚᱢ ᱟᱨ ᱢᱟᱲᱟᱝ ᱨᱮᱜᱮ ᱮᱱᱮᱡ ᱨᱮᱭᱟᱜ ᱫᱟᱣ ᱫᱚᱵᱚ ᱮᱢᱟ ᱠᱚᱣᱟ᱾ ᱠᱩᱲᱤ ᱛᱟᱞᱟᱨᱮ ᱥᱟᱵ ᱫᱚ ᱵᱟᱨᱚᱱ ᱜᱮᱭᱟ᱾ ᱵᱟᱨᱦᱟ ᱜᱟᱹᱰᱭᱟᱹ ᱢᱟᱹᱡᱷᱤ ᱵᱟᱵᱟ ᱜᱚᱲᱚ ᱥᱚᱦᱚᱫ ᱵᱤᱱ ᱮᱢᱟ ᱞᱮᱭᱟ ᱢᱮᱱᱛᱮ ᱟᱹᱰᱤ ᱟᱹᱰᱤ ᱟᱸᱥ ᱞᱮ ᱫᱚᱦᱚ ᱠᱮᱜᱼᱟ᱾ ᱟᱠᱷᱲᱟ ᱥᱩᱨ ᱨᱮ ᱯᱟᱹᱣᱨᱟᱹ ᱟᱨ ᱨᱩᱥᱤ ᱵᱷᱟᱹᱴᱤ ᱠᱚ ᱡᱩᱫᱤ ᱵᱤᱱ ᱫᱚᱦᱚᱭᱮᱫ ᱜᱮᱭᱟ, ᱟᱠᱷᱲᱟ ᱛᱟᱞᱟᱨᱮ ᱡᱟᱦᱟᱸ ᱞᱮᱠᱟᱱ ᱮᱴᱠᱮᱴᱚᱬᱮ ᱥᱤᱨᱡᱟᱹᱣ ᱞᱮᱱᱠᱷᱟᱱ ᱟᱨᱟᱬ ᱫᱚ ᱮᱠᱱᱟᱲ ᱟᱹᱵᱤᱱ ᱠᱟᱱᱟᱞᱤᱧ᱾ ᱦᱳᱭ᱾ ᱜᱚᱴᱟ ᱞᱮᱠᱟᱱ ᱫᱤᱱ ᱨᱮ ᱱᱟᱯᱟᱭ ᱛᱮ ᱠᱟᱹᱢᱤ ᱦᱚᱨᱟ ᱛᱚᱨᱟᱣᱟ ᱢᱮᱱᱛᱮ ᱟᱺᱜᱤᱵᱷᱟᱨ ᱫᱚ ᱟᱹᱵᱤᱱ ᱴᱷᱮᱱ ᱜᱮ᱾ ᱡᱟᱦᱟᱱᱟᱜ ᱮᱴᱠᱮᱴᱚᱬᱮ ᱵᱤᱱ ᱵᱩᱡᱷᱟᱹᱣ ᱠᱷᱟᱱ ᱚᱞ ᱥᱟᱠᱟᱢ ᱪᱮᱛᱟᱱ ᱨᱮᱭᱟᱜ ᱦᱚᱦᱚᱭ ᱵᱤᱱ ᱱᱚᱣᱟ ᱱᱚᱢᱵᱚᱨ ᱛᱮ᱾ ᱡᱚᱦᱟᱨ, ᱟᱹᱞᱤᱧ ᱜᱮ ᱡᱟᱢᱰᱤᱦᱟᱹ ᱢᱟᱹᱡᱷᱤ ᱵᱟᱵᱟ᱾ ᱟᱨ ᱴᱷᱤᱠ ᱜᱮᱭᱟ ᱛᱚᱵᱮ, ᱡᱟᱦᱟᱸ ᱨᱟᱭᱵᱟᱨ ᱠᱤᱱ ᱥᱮᱴᱮᱨ ᱞᱮᱱᱟ, ᱢᱟᱲᱟᱝ ᱟᱜ ᱫᱤᱱ ᱨᱮᱜᱮ ᱴᱷᱟᱹᱣᱠᱟᱹᱭᱮᱱᱟ᱾ ᱥᱟᱱᱟᱢ ᱠᱚ ᱜᱩᱰ ᱜᱩᱰ ᱵᱚ ᱥᱮᱴᱮᱨᱚᱜᱼᱟ᱾ ᱡᱩᱱ 23 ᱨᱮᱵᱚ ᱪᱟᱞᱟᱜᱼᱟ ᱯᱟᱨᱦᱟᱜᱟᱹᱲᱤ ᱟᱹᱛᱩ, ᱵᱚᱥ ᱛᱮᱵᱚ ᱪᱟᱞᱟᱜᱼᱟ᱾ ᱟᱨ ᱥᱮᱛᱟᱜ ᱵᱮᱲᱟ ᱜᱮ ᱱᱟᱦᱟᱜ ᱵᱚ ᱩᱰᱩᱠᱚᱜᱼᱟ, 6ᱴᱟ 7ᱴᱟ ᱥᱮᱫ ᱵᱟᱵᱚ ᱵᱤᱞᱚᱢᱟ᱾ ᱟᱨ 22 ᱛᱟᱹᱨᱤᱠᱷ ᱨᱮᱜᱮ ᱱᱩᱠᱩ ᱜᱚᱱᱯᱚᱱ ᱤᱫᱤ ᱦᱚᱴᱚ ᱠᱚ ᱫᱚ ᱱᱟᱦᱟᱜ ᱠᱚ ᱪᱟᱞᱟᱜᱼᱟ᱾ ᱟᱨ ᱵᱟᱹᱨᱭᱟᱹᱛ ᱠᱚᱫᱚ 23 ᱛᱟᱹᱨᱤᱠᱷ ᱟᱵᱚ ᱫᱚᱵᱚ ᱪᱟᱞᱟᱜᱼᱟ᱾ ᱟᱨ ᱴᱷᱤᱠ ᱜᱮᱭᱟ ᱛᱚᱵᱮ, ᱢᱟ ᱥᱟᱱᱟᱢ ᱠᱚ ᱱᱚᱣᱟ ᱵᱷᱤᱰᱤᱭᱳ ᱵᱮᱥ ᱵᱚ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱥᱟᱱᱟᱢ ᱠᱚ ᱡᱚᱦᱟᱨ᱾